ᱟᱹᱞᱤᱧᱟᱜ ᱱᱟᱣᱟ ᱱᱟᱣᱟ ᱵᱷᱤᱰᱤᱭᱳ ᱟᱯᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱤᱴᱤ ᱱᱤᱛᱚᱜ ᱪᱚᱯᱯᱚᱞ ᱞᱤᱧ ᱦᱟᱛᱟᱣ ᱠᱮᱫᱟ᱾ ᱛᱚ ᱛᱟᱲᱟᱢ ᱦᱚᱪᱚᱭ ᱥᱮ᱾ ᱛᱟᱛᱩ, ᱛᱟᱛᱩ ᱠᱟ᱾ ᱛᱟᱛᱩ, ᱛᱟᱛᱩ ᱠᱟ᱾ ᱩᱱᱤ ᱵᱟᱹᱵᱩ, ᱩᱱᱤ ᱵᱟᱹᱵᱩ, ᱩᱱᱤ ᱵᱟᱹᱵᱩ᱾ ᱛᱟᱲᱟᱢ ᱵᱟᱭ ᱞᱟᱹᱜᱤᱫᱚᱜ ᱠᱟᱱᱟ, ᱪᱚᱯᱯᱚᱞ ᱦᱟᱛᱟᱣ ᱠᱟᱱᱟ᱾ ᱢᱤᱫᱴᱟᱝ ᱪᱚᱯᱯᱚᱞ, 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 ᱥᱟᱞ ᱵᱷᱳᱨ ᱜᱤᱫᱽᱨᱟᱹ ᱟᱨ ᱪᱚᱯᱯᱚᱞ᱾ ᱮᱭ, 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 ᱟᱯᱮ ᱪᱚᱯᱯᱚᱞ ᱧᱮᱞ ᱛᱟᱯᱮ᱾ ᱱᱚᱜᱼᱚᱭ, ᱱᱚᱜᱼᱚᱭ, ᱱᱚᱜᱼᱚᱭ᱾ ᱪᱮᱫ ᱞᱮᱠᱟ ᱟᱴᱠᱟᱨᱚᱜ ᱠᱟᱱᱟ ᱵᱤᱴᱤ? ᱦᱮᱸ? ᱱᱩᱭ ᱚᱠᱟᱭ ᱠᱟᱱᱟ? ᱱᱩᱭ, ᱱᱩᱭ? ᱱᱩᱭ? ᱦᱟᱹᱱᱤ, ᱱᱩᱭ, ᱱᱩᱭ? ᱮᱭᱟ, ᱮᱭᱟ᱾ ᱤᱧ ᱪᱚᱯᱯᱚᱞ ᱦᱟᱛᱟᱣ ᱠᱤᱫᱟᱹᱧ, ᱟᱢ ᱵᱮᱞᱴ᱾ ᱴᱷᱤᱠ ᱜᱮᱭᱟ ᱜᱟᱛᱮ ᱠᱚ, ᱱᱤᱛᱚᱜ ᱫᱚ ᱟᱞᱮ ᱦᱚᱸ ᱚᱲᱟᱜ ᱞᱮ ᱪᱟᱞᱟᱜᱼᱟ᱾ ᱦᱟᱱᱟ ᱵᱮᱞᱴ ᱤᱧ ᱦᱟᱛᱟᱣᱟ, ᱚᱸᱰᱮ ᱯᱚᱭᱥᱟ ᱵᱟᱹᱠᱤ ᱦᱮᱱᱟᱜ ᱯᱚᱭᱥᱟ ᱮᱢ ᱠᱟᱛᱮ ᱚᱱᱟ ᱵᱮᱞᱴ ᱛᱤᱧ᱾ ᱫᱮᱞᱟ᱾ ᱫᱮᱞᱟ᱾ ᱟᱞᱮ ᱟᱹᱛᱩ ᱵᱟᱡᱟᱨ ᱥᱩᱨ ᱠᱩᱱᱫᱟ ᱜᱮᱞᱮ ᱦᱮᱡ ᱟᱠᱟᱱᱟ᱾ ᱫᱮᱞᱟ ᱛᱚ᱾ ᱱᱤᱛᱚᱜ ᱫᱚ ᱚᱲᱟᱜ ᱥᱮᱫ ᱪᱟᱞᱟᱜᱼᱟ᱾ ᱵᱤᱴᱤ ᱱᱩᱭ ᱛᱟᱲᱟᱢᱮ ᱮᱦᱚᱵ ᱠᱟᱫᱟᱭ ᱪᱟᱯᱚᱞ ᱦᱚᱨᱚᱜ ᱠᱟᱛᱮ᱾ ᱟᱨ ᱥᱤᱛᱩᱝ, ᱟᱹᱰᱤ ᱜᱟᱱ ᱥᱤᱛᱩᱝ ᱠᱟᱱᱟ᱾ ᱢᱟ ᱦᱮ, ᱱᱚᱣᱟ ᱛᱟᱞᱮ ᱵᱟᱭᱤᱠ, ᱟᱨ ᱞᱮ ᱜᱷᱚᱲᱟ ᱟᱨ ᱞᱮ ᱪᱟᱞᱟᱜᱼᱟ ᱚᱲᱟᱜ᱾ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱧᱮᱞ ᱛᱮᱜᱮ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱱᱟᱣᱟ ᱵᱷᱤᱰᱤᱭᱳ ᱯᱮ ᱧᱮᱞ ᱛᱟᱵᱚᱱᱟ, ᱩᱱᱠᱩ ᱫᱚ ᱥᱟᱵᱥᱠᱨᱟᱭᱤᱵ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ᱾ ᱫᱮᱞᱟ᱾ ᱧᱮᱞᱮ ᱯᱮ ᱵᱤᱴᱤ ᱛᱟᱲᱟᱢ ᱫᱟᱭ ᱱᱟᱣᱟ ᱪᱟᱯᱯᱚᱞ ᱦᱚᱨᱚᱜ ᱠᱟᱛᱮ᱾ ᱮᱭ, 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 ᱮᱭ᱾ ᱪᱚᱞᱚ᱾